ᱤᱭᱩᱴᱩᱵᱽ ᱪᱮᱱᱮᱞ ᱡᱚᱛᱚ ᱤᱧ ᱥᱟᱹᱜᱩᱱ ᱫᱟᱨᱟᱢᱮᱫ ᱯᱮᱭᱟ᱾ ᱡᱟᱦᱟᱸᱭ ᱠᱚ ᱱᱚᱣᱟ ᱪᱮᱱᱮᱞ ᱥᱟᱶᱛᱮ ᱡᱚᱯᱲᱟᱣ ᱢᱮᱱᱟᱜ ᱵᱚᱱᱟ, ᱩᱱᱠᱩ ᱥᱟᱭ ᱥᱟᱭ ᱥᱟᱨᱦᱟᱣ ᱪᱟᱞ ᱟᱯᱮ ᱠᱟᱱᱟ, ᱟᱨ ᱡᱟᱦᱟᱸᱭ ᱠᱚ ᱱᱤᱛ ᱦᱚᱸ ᱵᱟᱵᱚᱱ ᱡᱚᱯᱲᱟᱣ ᱠᱟᱱᱟ, ᱩᱱᱠᱩ ᱴᱷᱮᱱ ᱟᱨᱫᱟᱥ ᱱᱮᱦᱚᱨ, ᱞᱟᱛᱟᱨ ᱨᱮ ᱥᱟᱵᱥᱠᱨᱟᱭᱤᱵ ᱵᱟᱴᱚᱱ ᱢᱮᱱᱟᱜᱼᱟ, ᱚᱱᱟ ᱥᱟᱵᱥᱠᱨᱟᱭᱤᱵ ᱵᱟᱴᱚᱱ ᱚᱛᱟ ᱠᱟᱛᱮ ᱱᱚᱣᱟ ᱪᱮᱱᱮᱞ ᱥᱟᱶᱛᱮ ᱡᱚᱯᱲᱟᱣ ᱛᱟᱵᱚᱱ ᱯᱮ᱾ ᱯᱟᱹᱱᱤᱨ ᱯᱤᱭᱟᱹ ᱪᱮᱬᱮ ᱞᱮᱠᱟᱨᱮ, ᱫᱮᱞᱟ ᱥᱟᱹᱜᱟᱹᱭ ᱞᱟᱝ ᱡᱚᱲᱟᱣᱟ ᱨᱮ᱾ ᱯᱟᱹᱱᱤᱨ ᱯᱤᱭᱟᱹ, ᱱᱚᱣᱟ ᱫᱚ ᱥᱴᱟᱨ ᱠᱟᱥᱴ ᱞᱮᱠᱟᱛᱮ ᱠᱤᱱ ᱠᱟᱹᱢᱤᱭᱮᱫ ᱠᱟᱱᱟ ᱨᱳᱢᱤᱭᱳ ᱵᱟᱥᱠᱮ, ᱫᱤᱯᱟ ᱴᱩᱰᱩ᱾ ᱞᱤᱨᱤᱠ ᱚᱞ ᱠᱟᱫᱟ ᱵᱟᱹᱜᱩᱱ ᱵᱟᱹᱨᱤ᱾ ᱥᱤᱝᱜᱟᱨ ᱫᱚ ᱯᱨᱚᱯᱷᱩᱞᱞᱚ ᱢᱩᱨᱢᱩ ᱟᱨ ᱱᱤᱨᱢᱚᱞᱟ ᱥᱚᱨᱮᱱ᱾ ᱯᱨᱚᱰᱭᱩᱥᱟᱨ ᱞᱮᱠᱟᱛᱮ ᱠᱟᱹᱢᱤᱭᱮᱫ ᱠᱟᱱᱟ ᱢᱟᱭᱱᱚ ᱢᱤᱨᱩ ᱥᱚᱨᱮᱱ᱾ ᱰᱤᱨᱮᱠᱴᱚᱨ ᱞᱮᱠᱟᱛᱮ ᱨᱟᱡᱮᱱᱫᱨᱚ ᱥᱚᱨᱮᱱ᱾ ᱱᱚᱣᱟ ᱥᱮᱨᱮᱧ ᱫᱚ ᱢᱟᱭᱱᱚ ᱢᱤᱨᱩ ᱢᱤᱭᱩᱡᱤᱠ ᱤᱭᱩᱴᱩᱵᱽ ᱪᱮᱱᱮᱞ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫ, ᱚᱱᱟ ᱞᱤᱝᱠ ᱨᱮ ᱠᱞᱤᱠ ᱠᱟᱛᱮ ᱚᱱᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱫᱚᱥᱟᱨ ᱟᱯᱰᱮᱴ ᱫᱚ ᱦᱩᱭᱩᱜ ᱠᱟᱱᱟ ᱫᱩᱞᱟᱹᱲ ᱠᱟᱛᱷᱟ᱾ ᱱᱚᱣᱟ ᱨᱮᱫᱚ ᱠᱟᱥᱴ ᱞᱮᱠᱟᱛᱮ ᱢᱮᱱᱟᱜ ᱠᱤᱱᱟ ᱨᱟᱠᱮᱥ ᱟᱨ ᱥᱟᱵᱱᱟᱢ ᱴᱩᱰᱩ᱾ ᱞᱤᱨᱤᱠ ᱚᱞ ᱟᱠᱟᱫᱟ ᱴᱟᱞᱞᱩ ᱢᱩᱨᱢᱩ᱾ ᱥᱤᱝᱜᱟᱨ ᱫᱚ ᱥᱴᱤᱯᱷᱟᱱ ᱴᱩᱰᱩ ᱟᱨ ᱢᱚᱧᱡᱩ ᱢᱩᱨᱢᱩ᱾ ᱯᱨᱚᱰᱭᱩᱥᱟᱨ ᱞᱮᱠᱟᱛᱮ ᱢᱚᱢᱛᱟ ᱥᱚᱨᱮᱱ᱾ ᱰᱤᱨᱮᱠᱴᱚᱨ ᱞᱮᱠᱟᱛᱮ ᱠᱟᱹᱢᱤᱭᱮᱫ ᱠᱟᱱᱟ ᱟᱜᱚᱥᱴᱤᱱ ᱦᱟᱸᱥᱫᱟ᱾ ᱱᱚᱣᱟ ᱥᱮᱨᱮᱧ ᱫᱚ ᱢᱚᱢᱛᱟ ᱥᱚᱨᱮᱱ ᱤᱭᱩᱴᱩᱵᱽ ᱪᱮᱱᱮᱞ ᱧᱮᱞ ᱧᱟᱢ ᱫᱟᱲᱮᱭᱟᱜᱼᱟ᱾ ᱞᱟᱛᱟᱨ ᱨᱮ ᱰᱤᱥᱠᱨᱤᱯᱥᱚᱱ ᱵᱚᱠᱥ ᱨᱮ ᱞᱤᱝᱠ ᱮᱢ ᱟᱠᱟᱫ, ᱟᱨ ᱵᱟᱝᱠᱷᱟᱱ ᱪᱮᱛᱟᱱ ᱨᱮ ᱟᱭ ᱵᱟᱴᱚᱱ ᱢᱮᱱᱟᱜᱼᱟ, ᱚᱱᱟ ᱟᱭ ᱵᱟᱴᱚᱱ ᱨᱮ ᱠᱞᱤᱠ ᱠᱟᱛᱮ ᱚᱱᱟ ᱵᱷᱤᱰᱤᱭᱳ ᱵᱚᱱ ᱪᱮᱠ ᱟᱣᱩᱴ ᱫᱟᱲᱮᱭᱟᱜᱼᱟ᱾ ᱱᱚᱝᱠᱟᱱᱟᱜ ᱟᱨᱦᱚᱸ ᱱᱟᱣᱟ ᱱᱟᱣᱟ ᱟᱯᱰᱮᱴ ᱧᱟᱢ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱟᱨ ᱥᱮᱭᱟᱨ ᱛᱟᱵᱚᱱ ᱯᱮ᱾ ᱵᱮᱞ ᱟᱭᱠᱚᱱ ᱦᱚᱸ ᱫᱟᱵᱟᱣ ᱯᱮ, ᱪᱮᱫᱟᱜ ᱵᱟᱝ ᱥᱮ ᱡᱟᱦᱟᱸ ᱛᱤᱨᱮᱜᱮ ᱱᱟᱣᱟ ᱵᱷᱤᱰᱤᱭᱳ ᱟᱯᱰᱮᱴ ᱟᱯᱮ ᱠᱚ ᱛᱟᱞᱟᱨᱮ ᱢᱟᱲᱟᱝ ᱨᱮ ᱥᱮᱴᱮᱨᱚᱜᱼᱟ᱾ ᱢᱟ ᱛᱚᱵᱮ, ᱡᱚᱭ ᱡᱚᱦᱟᱨ᱾